ᱡᱚᱦᱟᱨ, ᱤᱧ ᱜᱮ ᱥᱚᱨᱳᱡᱤᱱᱤ ᱢᱩᱨᱢᱩ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱵᱤᱞᱟᱹᱛᱤ ᱜᱚᱫ ᱞᱤᱧ ᱪᱟᱞᱟᱜ ᱠᱟᱱᱟ ᱱᱟᱦᱟᱜ᱾ ᱱᱤᱛᱚᱜ ᱚᱰᱚᱠ ᱩᱛᱟᱹᱨᱚᱜᱼᱟ ᱞᱟᱝ, ᱦᱮᱸ ᱪᱮ ᱜᱚ? ᱦᱳᱭ᱾ ᱵᱤᱞᱟᱹᱛᱤ ᱛᱮᱦᱮᱧ ᱫᱚᱞᱤᱧ ᱟᱹᱜᱩᱭᱟ ᱟᱨ ᱦᱚᱞᱟ ᱢᱟᱦᱫᱮᱨ ᱠᱷᱚᱱ ᱵᱮᱴᱟ ᱛᱟᱦᱮᱸᱫ ᱥᱚᱲᱮ ᱡᱚᱢ ᱥᱟᱱᱟᱭᱮ ᱠᱟᱱᱟ, ᱟᱫᱚ ᱛᱮᱦᱮᱧ ᱫᱚᱞᱮ ᱥᱚᱲᱮ ᱩᱛᱟᱹᱨᱟ᱾ ᱟᱫᱚ ᱫᱮᱞᱟ ᱛᱚᱵᱮ ᱚᱰᱚᱠ ᱞᱮᱱ ᱜᱮᱞᱟᱝ᱾ ᱵᱟᱲᱜᱮ ᱦᱚᱨ ᱛᱮᱜᱮᱞᱤᱧ ᱪᱟᱞᱟᱜ ᱠᱟᱱᱟ, ᱚᱰᱚᱠ ᱩᱛᱟᱹᱨ ᱞᱤᱧ᱾ ᱵᱤᱴᱤ ᱛᱟᱹᱞᱤᱧ ᱴᱩᱴᱩᱨᱤ ᱧᱚᱜᱚᱜ ᱠᱟᱱᱟ, ᱵᱮᱥ ᱞᱮᱠᱟᱧ ᱴᱩᱴᱩᱨᱮᱜᱼᱟ, ᱢᱮᱱᱟ ᱟᱞᱚ ᱥᱤᱛᱩᱝ ᱤᱧ ᱢᱟ᱾ ᱱᱚᱜᱼᱚ ᱱᱚᱝᱠᱟ ᱛᱮᱜᱮ ᱱᱟᱦᱟᱜ ᱦᱤᱡᱩᱜ ᱥᱮᱱᱚᱜ ᱦᱩᱭᱩᱜ ᱠᱟᱱᱟ᱾ ᱱᱤᱛᱚᱜ ᱫᱚ ᱥᱤᱛᱩᱝ ᱠᱟᱱ ᱜᱮᱭᱟ ᱯᱩᱨᱟᱹ, ᱱᱤᱭᱟᱹ ᱦᱚᱞᱟ ᱠᱷᱚᱱ ᱯᱩᱨᱟᱹᱭ ᱥᱤᱛᱩᱝ ᱮᱜᱼᱟ᱾ ᱥᱤᱛᱩᱝ ᱥᱤᱛᱩᱝ ᱜᱮᱞᱤᱧ ᱦᱤᱡᱩᱜ ᱠᱟᱱᱟ, ᱵᱟᱠᱷᱟᱱ ᱟᱹᱭᱩᱵᱚᱜᱼᱟ ᱱᱟᱦᱟᱜ, ᱵᱟᱹᱞᱤᱧ ᱵᱮᱱᱟᱣ ᱫᱟᱲᱮᱭᱟᱜᱼᱟ ᱱᱟᱦᱟᱜ ᱥᱚᱲᱮ ᱦᱚᱸ ᱱᱟᱦᱟᱜ᱾ ᱟᱨ ᱥᱚᱲᱮ ᱫᱚ ᱨᱟᱲᱮᱡ ᱧᱚᱜ ᱠᱟᱛᱮᱫ ᱜᱮ ᱵᱮᱥ ᱵᱩᱡᱷᱟᱹᱜᱼᱟ, ᱚᱱᱟ ᱞᱟᱹᱜᱤᱫ ᱛᱮ ᱞᱚᱜᱚᱱ ᱫᱷᱟᱨᱟ ᱦᱮᱡ ᱦᱩᱭᱩᱜ ᱠᱟᱱᱟ᱾ ᱱᱚᱜᱼᱚᱭ ᱛᱟᱨᱟ ᱥᱮᱴᱮᱨᱮᱱᱟ ᱟᱞᱮᱭᱟᱜ ᱵᱟᱜᱟᱱ᱾ ᱮ ᱵᱟᱵᱟ ᱨᱮ, ᱚᱠᱚᱭ ᱵᱚᱞᱚ ᱞᱮᱱᱟ ᱪᱮ ᱛᱮᱦᱮᱧ ᱫᱚ? ᱢᱟ, ᱥᱤᱞᱯᱤᱧ ᱢᱟᱠᱚ ᱛᱚᱯᱟᱜ ᱟᱠᱟᱫ ᱛᱮᱦᱮᱧ ᱢᱟ ᱱᱚᱜᱼᱚᱭ᱾ ᱦᱮᱡ ᱠᱮᱫ ᱫᱚ ᱚᱱᱟ ᱧᱮᱞ ᱞᱮᱜᱮ, ᱪᱤᱞᱤ ᱠᱚ ᱪᱤᱠᱟᱹ ᱟᱠᱟᱫᱼᱟ᱾ ᱵᱟᱝ ᱫᱚ ᱰᱟᱹᱝᱨᱤ ᱠᱚ ᱵᱚᱞᱚ ᱞᱮᱱ, ᱵᱟᱝ ᱫᱚ ᱦᱚᱲ ᱠᱚ ᱵᱚᱞᱚ ᱞᱮᱱᱟ᱾ ᱦᱤᱡᱩᱜ ᱢᱮ᱾ ᱱᱚᱜᱼᱚ ᱱᱚᱝᱠᱟ ᱵᱤᱞᱤ ᱟᱠᱟᱱᱟ ᱱᱮᱜᱼᱮ ᱱᱤᱭᱟᱹ ᱠᱚᱨᱮ᱾ ᱤᱱᱟᱹ ᱠᱷᱚᱱ ᱱᱚᱣᱟ ᱠᱚᱜᱮ ᱱᱟᱦᱟᱜ ᱞᱤᱧ ᱜᱚᱫᱟ᱾ ᱱᱮᱜᱼᱮ ᱱᱤᱭᱟᱹ ᱩᱛᱟᱹᱨ ᱦᱮᱱᱟᱜᱼᱟ᱾ ᱱᱮᱜᱼᱮ ᱠᱷᱚᱱ ᱱᱮᱜᱼᱮ ᱤᱱᱠᱟᱹ ᱜᱮ ᱵᱤᱞᱤ ᱟᱠᱟᱱᱟ ᱱᱚᱜᱼᱚᱭ᱾ ᱱᱚᱜᱼᱚᱭ ᱠᱚ ᱱᱚᱱᱛᱮ ᱠᱚᱨᱮ᱾ ᱱᱚᱜᱼᱚᱭ ᱠᱚ᱾ ᱛᱮᱞᱤᱧ ᱜᱚᱫ ᱮ ᱛᱷᱩᱢ ᱛᱷᱟᱨ ᱜᱚᱫ ᱠᱮᱜᱼᱟ᱾ ᱛᱷᱩᱢ ᱛᱷᱟᱨ ᱜᱚ ᱵᱟᱢ ᱢᱮᱱ ᱧᱚᱜ ᱞᱮᱫ ᱫᱚ, ᱵᱤᱞᱤ ᱵᱤᱞᱤᱭᱟᱜ ᱜᱤᱧ ᱧᱟᱢ ᱢᱟ᱾ ᱰᱷᱮᱨ ᱫᱷᱟᱨᱟ ᱡᱷᱩᱞᱟᱹ ᱠᱚ ᱯᱮᱨᱮᱡᱚᱜ ᱢᱟ, ᱛᱷᱩᱢ ᱛᱷᱟᱨ ᱢᱮ᱾ ᱵᱟᱱᱟ ᱦᱚᱲ ᱛᱮᱞᱤᱧ ᱜᱚᱫ ᱜᱚᱫᱮᱜᱼᱟ᱾ ᱴᱩᱴᱩᱨᱤ ᱦᱚᱸ ᱧᱩᱨᱩᱜ ᱠᱟᱱ ᱫᱚ᱾ ᱴᱩᱴᱩᱨᱤᱭᱮᱱᱟᱹᱧ᱾ ᱚᱱᱮ ᱜᱚ, ᱤᱧᱟᱹᱜ ᱦᱚᱸ ᱫᱚᱦᱚᱭ ᱢᱮ᱾ ᱚᱱᱛᱮ ᱨᱮ ᱯᱩᱸᱡᱤ ᱦᱟᱛᱟᱲ ᱢᱮ᱾ ᱤᱧ ᱫᱚ ᱫᱩᱲᱩᱵ ᱠᱟᱛᱮᱫ ᱤᱧ ᱜᱚᱫ᱾ ᱱᱤᱛᱚᱜ ᱫᱟᱹᱲᱦᱤ ᱛᱮ ᱧᱩᱨᱩᱜ ᱠᱟᱱᱟ᱾ ᱛᱚᱞ ᱩᱛᱟᱹᱨᱮᱱᱟᱹᱧ, ᱱᱤᱛᱚᱜ ᱫᱚ ᱵᱟᱭ ᱧᱩᱨᱩᱜᱼᱟ᱾ ᱦᱮᱸ? ᱪᱮᱫ ᱦᱚᱸ ᱵᱟᱝ᱾ ᱱᱚᱜᱼᱚ ᱱᱚᱝᱠᱟ ᱡᱚ ᱟᱠᱟᱱᱟ, ᱱᱤᱱᱟᱹᱜ ᱥᱟᱭᱤᱡᱽ᱾ ᱱᱤᱠᱟᱹᱱ ᱵᱤᱞᱤᱭᱟᱜ ᱜᱮ ᱤᱫᱤ ᱦᱩᱭᱩᱜᱼᱟ, ᱪᱮᱬᱮ ᱠᱚ ᱡᱚᱢᱮᱜᱼᱟ᱾ ᱚᱱᱟ ᱠᱚᱨᱮ ᱦᱩᱭᱩᱜᱼᱟ᱾ ᱱᱚᱜᱼᱚᱭ ᱥᱮᱭᱟᱜ ᱠᱟᱱᱟ, ᱱᱚᱣᱟ ᱥᱮᱭᱟᱜ ᱫᱚ ᱜᱤᱰᱤ ᱦᱩᱭᱩᱜᱼᱟ᱾ ᱱᱚᱣᱟ ᱠᱚᱫᱚ ᱥᱮᱭᱟᱜ ᱠᱟᱱᱟ᱾ ᱱᱚᱣᱟ ᱱᱚᱛᱮ ᱨᱤᱧ ᱫᱚᱦᱚ ᱦᱟᱛᱟᱲᱟ, ᱚᱛ ᱥᱮᱫ ᱨᱮ ᱫᱚᱦᱚ ᱦᱟᱛᱟᱲ ᱦᱩᱭᱩᱜᱼᱟ᱾ ᱦᱩᱰᱤᱧ ᱦᱩᱰᱤᱧᱟᱜ ᱠᱚᱦᱚᱸ ᱤᱫᱤ ᱦᱩᱭᱩᱜᱼᱟ᱾ ᱱᱤᱱᱟᱹᱜ ᱞᱤᱧ ᱜᱚᱫ ᱜᱚᱫ ᱠᱮᱜᱼᱟ᱾ ᱱᱮᱥ ᱫᱚ ᱠᱚᱢ ᱫᱷᱟᱨᱟ ᱜᱮᱭᱟ ᱛᱟᱞᱮ ᱵᱟᱜᱟᱱ ᱨᱮᱫᱚ᱾ ᱫᱟᱜ ᱠᱚ ᱟᱸᱡᱮᱫ ᱞᱮᱱᱟ ᱛᱚ ᱟᱦᱟᱨ ᱨᱮ, ᱚᱱᱟ ᱤᱫᱤ ᱛᱮ ᱱᱟᱦᱟᱜ ᱠᱚᱢ ᱜᱮᱞᱮ ᱨᱚᱦᱚᱭ ᱜᱚᱫ ᱟᱠᱟᱫᱼᱟ ᱡᱚᱢ ᱡᱟᱠᱷᱟ ᱜᱮ᱾ ᱟᱨ ᱱᱚᱜᱼᱚᱭ ᱵᱤᱞᱟᱹᱛᱤ ᱢᱟᱞᱤᱧ ᱜᱚᱫ ᱦᱩᱭ ᱜᱚᱫ ᱠᱮᱜᱼᱟ, ᱱᱮᱜᱼᱮ ᱱᱤᱱᱟᱹᱜ ᱞᱤᱧ ᱜᱚᱫ ᱠᱮᱜᱼᱟ᱾ ᱪᱮᱫ ᱜᱚᱢ ᱛᱩᱫᱮᱜᱼᱟ? ᱵᱤᱴᱤ ᱫᱷᱟᱹᱱᱤᱭᱟᱹᱭ ᱟᱹᱜᱩ ᱛᱚᱨᱟᱭᱮᱜᱼᱟ, ᱥᱚᱲᱮ ᱨᱮ ᱢᱮᱥᱟ ᱧᱚᱜ ᱦᱩᱭᱩᱜᱼᱟ᱾ ᱰᱷᱮᱨ ᱟᱞᱚᱢ ᱟᱹᱜᱩᱭᱟ, ᱠᱚᱢ ᱫᱷᱟᱨᱟ ᱜᱮ᱾ ᱩᱱᱤ ᱱᱮᱛᱟᱨ ᱛᱩᱫ ᱛᱩᱫ ᱠᱟᱱᱟᱭ᱾ ᱟᱨ ᱱᱮᱥ ᱫᱚ ᱚᱱᱠᱟ ᱠᱷᱟᱥ ᱪᱮᱫ ᱦᱚᱸ ᱵᱟᱹᱱᱩᱜ ᱟᱹᱱᱤᱡ᱾ ᱱᱮᱜᱼᱮ ᱱᱤᱝᱠᱟᱹ ᱦᱮᱱᱟᱜᱼᱟ, ᱠᱷᱟᱹᱞᱤ ᱮᱠᱷᱮᱱ ᱜᱚᱰᱟ ᱦᱮᱱᱟᱜᱼᱟ᱾ ᱱᱮᱜᱼᱮ ᱱᱚᱰᱮ ᱠᱟᱹᱡ ᱧᱚᱜ ᱫᱷᱟᱹᱱᱤᱭᱟᱹ ᱦᱟᱲᱟᱢ ᱮᱱᱟ, ᱦᱳᱭ ᱤᱭᱟᱹᱭᱮᱱᱟ, ᱡᱚᱜ ᱠᱟᱱᱟ ᱱᱤᱛᱚᱜ ᱫᱚ᱾ ᱱᱮᱜᱼᱮ ᱱᱤᱝᱠᱟᱹ, ᱱᱮᱜᱼᱮ ᱱᱤᱝᱠᱟᱹ ᱛᱟᱦᱮᱱᱟ᱾ ᱱᱚᱣᱟ ᱢᱤᱫᱴᱤᱡ ᱠᱮᱫᱟᱨ ᱫᱚ ᱯᱩᱨᱟᱹ ᱫᱷᱟᱹᱱᱤᱭᱟᱹ ᱜᱮ ᱛᱟᱦᱮᱸ ᱠᱟᱱᱟ, ᱢᱤᱫᱴᱤᱡ ᱦᱚᱸ ᱵᱟᱞᱮ ᱟᱹᱠᱷᱨᱤᱧ ᱞᱮᱜᱼᱟ᱾ ᱡᱚᱛᱚ ᱤᱭᱟᱹᱭᱮᱱᱟ, ᱦᱟᱲᱟᱢ ᱮᱱᱟ, ᱟᱨ ᱱᱤᱛᱚᱜ ᱱᱚᱜᱼᱚᱭ ᱡᱚ ᱩᱛᱟᱹᱨ ᱮᱱᱟ᱾ ᱜᱚᱫ ᱦᱩᱭ ᱠᱮᱜᱼᱟ ᱞᱤᱧ ᱟᱨ ᱱᱤᱛᱚᱜ ᱫᱚ ᱚᱲᱟᱜ ᱞᱤᱧ ᱨᱩᱣᱟᱹᱲᱟ᱾ ᱞᱚᱜᱚᱱ ᱫᱷᱟᱨᱟ ᱜᱮᱫ ᱵᱟᱲᱟ ᱜᱚᱫᱟᱞᱟᱝ ᱢᱟᱥᱮ ᱜᱚ᱾ ᱵᱤᱴᱤ ᱫᱚ ᱩᱠᱩᱱ ᱠᱟᱱᱟᱭ, ᱩᱱᱤ ᱴᱩᱴᱩᱨᱤᱭᱟᱹ ᱠᱟᱱᱟᱭ᱾ ᱦᱮᱸ᱾ ᱟᱪᱪᱷᱟ, ᱪᱚᱞᱚ, ᱚᱲᱟᱜ ᱨᱩᱣᱟᱹᱲ ᱦᱩᱭ ᱞᱮᱱ ᱜᱮ, ᱜᱮᱫ ᱵᱟᱲᱟ ᱦᱩᱭᱩᱜᱼᱟ ᱱᱟᱦᱟᱜ ᱥᱮᱱ ᱠᱟᱛᱮᱫ᱾ ᱫᱟᱜ ᱦᱚᱸ ᱪᱟᱵᱟᱭᱮᱱᱟ᱾ ᱡᱟᱸᱜᱟ ᱠᱚ ᱟᱹᱨᱩᱵ ᱛᱟᱨᱟ ᱦᱩᱭᱩᱜ ᱠᱟᱱᱟ, ᱱᱚᱛᱮ ᱨᱮᱜᱮ ᱟᱹᱨᱩᱵ ᱴᱷᱤᱠ ᱡᱟᱸᱜᱟ ᱠᱚ᱾ ᱚᱲᱟᱜ ᱞᱤᱧ ᱥᱮᱴᱮᱨᱱᱟ, ᱱᱚᱣᱟ ᱤᱭᱟᱹ ᱨᱮᱞᱤᱧ ᱫᱩᱞ ᱠᱮᱜᱼᱟ, ᱴᱚᱠᱨᱤ ᱨᱮ, ᱱᱚᱣᱟ ᱨᱮ ᱢᱤᱫ ᱯᱮᱨᱮᱡ ᱦᱩᱭ ᱜᱚᱫ ᱮᱱᱟ᱾ ᱟᱫᱚ ᱵᱤᱞᱤ ᱵᱤᱞᱤᱭᱟᱜ ᱥᱚᱲᱮ ᱧᱚᱜ ᱦᱩᱭᱩᱜᱼᱟ ᱱᱟᱦᱟᱜ, ᱦᱮᱸ ᱪᱮ ᱜᱚ? ᱱᱤᱛᱚᱜ ᱫᱚᱞᱤᱧ ᱜᱮᱫ ᱩᱛᱟᱹᱨᱟ ᱱᱟᱦᱟᱜ, ᱟᱹᱭᱩᱵᱚᱜᱼᱟ ᱵᱟᱠᱷᱟᱡ᱾ ᱱᱚᱜᱼᱚ ᱱᱚᱣᱟ ᱵᱤᱞᱤ ᱵᱤᱞᱤᱭᱟᱜ ᱠᱚ, ᱱᱚᱜᱼᱚ ᱱᱚᱣᱟ ᱱᱚᱝᱠᱟᱱᱟᱜ ᱵᱤᱞᱤ ᱵᱤᱞᱤᱭᱟᱜ ᱱᱩᱭ ᱞᱤᱧ ᱵᱟᱪᱷᱟᱣᱟᱞᱤᱧ ᱟᱨ ᱞᱤᱧ ᱜᱮᱫ ᱩᱛᱟᱹᱨᱟᱞᱤᱧ᱾ ᱜᱮᱫ ᱠᱟᱛᱮᱫ ᱪᱚᱸᱫᱟ ᱩᱛᱟᱹᱨ ᱦᱩᱭᱩᱜᱼᱟ, ᱞᱚᱜᱚᱱ ᱫᱷᱟᱨᱟ ᱤᱥᱤᱱ ᱦᱩᱭᱩᱜᱼᱟ᱾ ᱨᱟᱲᱮᱡᱟᱜ ᱜᱮ ᱥᱚᱲᱮ ᱢᱟ ᱥᱤᱵᱤᱞᱟ ᱱᱟᱦᱟᱜ, ᱚᱱᱟ ᱤᱫᱤ ᱛᱮ ᱱᱟᱦᱟᱜ ᱞᱤᱧ ᱞᱚᱜᱚᱱ ᱫᱷᱟᱨᱟᱜ ᱠᱟᱱᱟ᱾ ᱫᱮᱞᱟ ᱵᱚᱱ ᱛᱚᱵᱮ, ᱱᱤᱛᱚᱜ ᱫᱚᱞᱤᱧ ᱜᱮᱫ ᱩᱛᱟᱹᱨ ᱞᱮᱜᱮ᱾ ᱫᱟᱜ ᱟᱹᱜᱩᱭ ᱢᱮ᱾ ᱱᱤᱱᱟᱹᱜ ᱜᱮ, ᱰᱷᱮᱨ ᱫᱚ ᱵᱟᱵᱚᱱ ᱢᱮᱥᱟᱭᱟ, ᱵᱟᱠᱷᱟᱱ ᱡᱚᱡᱚᱜᱼᱟ᱾ ᱜᱮᱫ ᱵᱟᱲᱟ ᱦᱩᱭᱩᱜ ᱠᱟᱱᱟ, ᱟᱹᱨᱩᱵ ᱤᱫᱤ ᱯᱮᱭᱟ, ᱵᱟᱠᱷᱟᱱ ᱫᱚ ᱵᱤᱞᱟᱹᱛᱤ ᱜᱮ ᱰᱷᱮᱨ ᱠᱚᱜᱼᱟ, ᱪᱟᱣᱞᱮ ᱫᱚ ᱠᱚᱢ ᱠᱚᱜᱼᱟ ᱢᱟ ᱵᱟᱠᱷᱟᱡ᱾ ᱤᱱᱟᱹᱜ ᱜᱮ ᱜᱮᱫ ᱦᱩᱭᱩᱜᱼᱟ, ᱦᱩᱭ ᱡᱟᱣᱨᱟᱜᱼᱟ ᱯᱟᱞᱮ, ᱱᱤᱭᱟᱹ ᱛᱮᱜᱮ ᱴᱷᱤᱠᱚᱜᱼᱟ ᱱᱟᱦᱟᱜ᱾ ᱦᱩᱰᱤᱧ ᱦᱩᱰᱤᱧ ᱰᱮᱠᱪᱤ ᱨᱮ ᱥᱚᱲᱮ ᱦᱩᱭᱩᱜ ᱠᱟᱱᱟ᱾ ᱯᱮ ᱦᱚᱲ ᱞᱟᱹᱜᱤᱫ ᱛᱮᱫᱚ ᱱᱤᱭᱟᱹ ᱨᱮᱜᱮ ᱴᱷᱤᱠᱚᱜᱼᱟ᱾ ᱪᱮ ᱰᱷᱮᱨᱚᱜᱼᱟ ᱯᱟᱪᱮᱫ ᱵᱤᱞᱟᱹᱛᱤ ᱫᱚ, ᱵᱟᱠᱷᱟᱱ ᱡᱚᱡᱚᱜᱼᱟ᱾ ᱫᱚ᱾ ᱱᱚᱣᱟ ᱛᱚᱨᱟ ᱤᱥᱤᱱ ᱦᱩᱭ ᱜᱚᱫ ᱮᱱᱟ ᱱᱤᱛᱚᱜ ᱫᱚ᱾ ᱟᱨ ᱱᱤᱛᱚᱜ ᱱᱟᱦᱟᱜ ᱵᱮᱴᱟ ᱵᱟᱹᱱᱩᱜ ᱮᱭᱟ, ᱵᱮᱴᱟ ᱛᱟᱺᱜᱤ ᱧᱚᱜ ᱦᱩᱭᱩᱜᱼᱟ ᱱᱟᱦᱟᱜ᱾ ᱤᱱᱟᱹᱜ ᱛᱮᱜᱮ ᱟᱹᱭᱩᱵ ᱩᱛᱟᱹᱨᱚᱜᱼᱟ ᱱᱟᱦᱟᱜ, ᱟᱹᱭᱩᱵ ᱜᱮ ᱱᱟᱦᱟᱜ ᱡᱚᱢ ᱦᱩᱭᱩᱜᱼᱟ᱾ ᱛᱚ ᱨᱟᱲᱮᱡ ᱦᱟᱛᱟᱲᱚᱜᱼᱟ ᱢᱤᱫ ᱜᱷᱟᱹᱲᱤᱡ᱾ ᱥᱩᱥᱱᱤ ᱛᱮᱜᱮ ᱞᱩ ᱦᱩᱭᱩᱜ ᱠᱟᱱᱟ᱾ ᱟᱹᱰᱤ ᱪᱮᱦᱨᱟ ᱤᱭᱟᱹᱭᱮᱱᱟ, ᱨᱟᱲᱮᱡ ᱮᱱᱟ᱾ ᱟᱹᱰᱤ ᱥᱤᱵᱤᱞ ᱜᱮ ᱥᱚ ᱠᱟᱱ ᱫᱚ᱾ ᱥᱚ ᱨᱮᱢᱟ ᱥᱤᱵᱤᱞ ᱠᱟᱱ ᱜᱮᱭᱟ, ᱡᱚᱢ ᱨᱮ ᱱᱟᱦᱟᱜ ᱪᱮᱫ ᱞᱮᱠᱟ? ᱥᱤᱵᱤᱞ ᱜᱮ ᱯᱟᱞᱮᱫ ᱥᱤᱵᱤᱞᱟ᱾ ᱥᱤᱵᱤᱞ ᱜᱮ ᱥᱚ ᱠᱟᱱ ᱫᱚ, ᱥᱤᱵᱤᱞ ᱜᱮᱭᱟ ᱯᱟᱞᱮᱫ᱾ ᱟᱪᱪᱷᱟ, ᱱᱟᱦᱟᱜ ᱵᱟᱠᱷᱟᱡ ᱱᱟᱦᱟᱜ ᱡᱩᱴᱤᱡ ᱦᱮᱸ ᱪᱮ᱾ ᱦᱩᱭᱱᱟ, ᱱᱚᱣᱟ ᱫᱚ ᱱᱚᱛᱮ ᱨᱮ ᱫᱚᱦᱚ ᱦᱟᱛᱟᱲ ᱠᱟᱜᱼᱟ ᱵᱚᱱ᱾ ᱮᱥᱮᱫ ᱦᱟᱛᱟᱲ᱾ ᱟᱨ ᱱᱚᱜᱼᱚᱭ ᱜᱟᱸᱰᱚ ᱱᱚᱛᱮ ᱨᱮ ᱢᱮᱱᱟᱜᱼᱟ᱾ ᱱᱚᱜᱼᱚᱭ ᱜᱤᱞᱟᱹᱥ ᱨᱮ ᱫᱟᱜ ᱟᱨ ᱵᱩᱞᱩᱝ᱾ ᱵᱩᱞᱩᱝ ᱫᱚ ᱪᱩᱨᱩᱡ ᱠᱟᱜ ᱟᱹᱧ ᱪᱮ ᱵᱟᱝ ᱜᱮ? ᱥᱚᱲᱮ ᱞᱮ ᱡᱚᱢ ᱞᱮᱜᱟ, ᱪᱮᱫ ᱞᱮᱠᱟ ᱱᱟᱦᱟᱜ ᱥᱤᱵᱤᱞᱟ᱾ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱛᱮᱦᱮᱧ ᱫᱚ ᱟᱹᱭᱩᱵ ᱩᱛᱟᱹᱨ ᱮᱱᱟ, ᱱᱚᱜᱼᱚᱭ ᱯᱩᱨᱟᱹ ᱧᱤᱫᱟᱹ ᱮᱱᱟ, ᱟᱫᱚ ᱚᱱᱟ ᱵᱟᱨᱦᱮ ᱨᱮᱜᱮ ᱱᱟᱦᱟᱜ ᱞᱮ ᱡᱚᱢᱮᱫᱼᱟ, ᱟᱞᱮ ᱫᱚ ᱨᱟᱪᱟ ᱨᱮᱜᱮ᱾ ᱡᱟᱣᱜᱮ ᱱᱚᱰᱮ ᱜᱮᱞᱮ ᱡᱚᱢᱟ᱾ ᱟᱨ ᱯᱟᱨᱠᱚᱢ ᱛᱮ ᱱᱚᱛᱮ ᱫᱚ ᱱᱟᱦᱟᱜ ᱞᱮ ᱮᱥᱮᱫ ᱧᱚᱜ ᱠᱟᱜᱼᱟ ᱠᱟᱹᱴᱤᱡ, ᱨᱮᱭᱟᱲ ᱦᱚᱭ ᱠᱚ ᱟᱞᱚ ᱦᱤᱡᱩᱜ ᱢᱟ᱾ ᱟᱨ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾